ᱦᱩᱭᱱᱟ, ᱦᱮᱸ? ᱴᱷᱤᱲᱤᱝ ᱛᱚᱨᱟ ᱠᱟᱜ ᱯᱮ᱾ ᱴᱷᱤᱲᱤᱝ ᱛᱚᱨᱟ ᱠᱟᱜ ᱯᱮ᱾ ᱵᱚᱸᱜᱟ ᱵᱩᱨᱩ ᱞᱮ ᱮᱢ ᱧᱚᱜ ᱟᱠᱚ ᱠᱟᱱᱟ ᱟᱵᱚᱨᱮᱱ᱾ ᱚᱱᱟ ᱥᱟᱶᱛᱮ ᱢᱚᱴᱟ ᱢᱚᱴᱟ ᱜᱟᱹᱪᱷᱤ ᱢᱟ ᱢᱤᱫᱴᱟᱝ ᱞᱮ ᱨᱚᱦᱚᱭ ᱠᱷᱟᱱ ᱫᱚ ᱢᱤᱫ ᱯᱟᱹᱭᱞᱟᱹ ᱚᱸᱰᱮ ᱜᱮ ᱦᱩᱭᱩᱜ ᱢᱟ᱾ ᱚᱱᱟ ᱦᱤᱥᱟᱹᱵ ᱛᱮ ᱱᱚᱰᱮ ᱵᱚᱸᱜᱟ ᱵᱩᱨᱩ ᱠᱚ ᱱᱟᱭᱠᱮ ᱵᱟᱵᱟ ᱡᱚᱛᱚ ᱵᱟᱠᱚ ᱮᱢᱚᱜ ᱠᱟᱱᱟ ᱟᱨ ᱥᱟᱶᱛᱮ ᱟᱞᱮ ᱦᱚᱸ᱾ ᱟᱨ ᱱᱚᱰᱮ ᱫᱚ ᱮᱠᱮᱱ ᱰᱟᱺᱜᱩᱣᱟᱹ ᱠᱚᱲᱟ ᱯᱟᱥᱴᱟ, ᱱᱚᱣᱟ ᱯᱟᱥᱴᱟ ᱫᱚ ᱱᱚᱰᱮ ᱫᱚ ᱵᱚᱦᱚᱜ ᱦᱳᱭ, ᱩᱱᱠᱤᱱ ᱦᱚᱸ ᱱᱟᱭᱠᱮ ᱢᱮᱱᱟᱜ ᱠᱤᱱᱟ, ᱵᱚᱸᱜᱟ ᱵᱩᱨᱩ ᱛᱟᱹᱠᱤᱱ᱾ ᱧᱮᱞ ᱫᱟᱲᱮᱭᱟᱠᱤᱱ ᱠᱟᱱ ᱜᱮᱭᱟ ᱯᱮ᱾ ᱥᱚᱲᱮ ᱱᱟᱦᱟᱜ ᱤᱥᱤᱱ ᱤᱫᱤᱜ ᱠᱟᱱᱟ ᱵᱟᱹᱭ ᱵᱟᱹᱭ ᱛᱮ, ᱦᱮᱸ ᱥᱮ᱾ ᱛᱟᱨᱯᱚᱨᱮ ᱱᱤᱛᱚᱜ ᱪᱮᱴᱨᱟ ᱞᱮᱠᱟ ᱡᱚᱢ ᱵᱟᱲᱟ ᱠᱟᱛᱮᱫ ᱮᱱᱮᱡ ᱟᱞᱮ, ᱠᱨᱤᱠᱮᱴ ᱞᱮ ᱮᱱᱮᱡ ᱧᱚᱜᱟ᱾ ᱠᱨᱤᱠᱮᱴ, ᱯᱷᱩᱴᱵᱚᱞ᱾ ᱚᱠᱟ ᱠᱚᱨᱮ ᱵᱚᱸᱜᱟ ᱵᱩᱨᱩ ᱵᱟᱯᱮ ᱵᱚᱸᱜᱟ ᱵᱩᱨᱩ ᱟᱠᱟᱫ ᱠᱷᱟᱱ, ᱵᱚᱸᱜᱟ ᱵᱩᱨᱩ ᱤᱫᱤ ᱯᱮ᱾ ᱱᱮᱥ ᱟᱬᱜᱟᱛ ᱠᱷᱚᱱ ᱫᱟᱜ ᱢᱮᱱᱟᱜᱼᱟ, ᱵᱩᱡᱷᱟᱹᱣ ᱪᱮ᱾ ᱟᱨ ᱞᱚᱜᱚᱱ ᱮᱨ ᱵᱟᱲᱟ ᱠᱟᱛᱮᱫ, ᱠᱟᱰᱷᱟᱱ ᱵᱟᱲᱟ ᱠᱟᱛᱮᱫ, ᱵᱟᱠᱷᱟᱱ ᱠᱚᱨᱳᱱᱟ ᱦᱤᱡᱩᱜᱼᱟ᱾ ᱵᱟᱠᱷᱟᱱ ᱫᱚ ᱡᱚᱛᱚ ᱵᱚᱱ ᱢᱚᱨᱚᱱᱟ ᱪᱟᱵᱟᱜᱼᱟ᱾ ᱦᱩᱲᱩ ᱵᱟᱠᱚ ᱜᱮᱫ ᱦᱚᱪᱚᱣᱟᱜᱼᱟ᱾ ᱟᱬᱜᱟᱛ ᱨᱮ ᱮᱨ ᱵᱟᱲᱟ ᱠᱟᱛᱮᱫ, ᱥᱟᱠᱨᱟᱛ ᱢᱟᱲᱟᱝ ᱛᱮ ᱤᱨ ᱵᱟᱲᱟ ᱠᱟᱛᱮᱫ, ᱡᱚᱛᱚ ᱤᱭᱟᱹ ᱠᱟᱛᱮᱫ ᱜᱟᱹᱰᱤ ᱵᱚ ᱪᱟᱞᱟᱜᱼᱟ, ᱦᱮᱸ ᱪᱮ᱾ ᱞᱚᱠᱰᱟᱣᱩᱱ ᱨᱮ ᱡᱟᱹᱥᱛᱤ ᱟᱞᱚ ᱯᱮ ᱫᱟᱬᱟᱱᱟ᱾ ᱫᱟᱬᱟᱱᱟ ᱟᱨ ᱜᱟᱹᱨᱤ ᱨᱮᱱᱟᱜ ᱢᱤᱫ ᱫᱷᱟᱣ ᱛᱮᱵᱚ ᱫᱟᱬᱟᱱᱟ, ᱧᱟᱯᱟᱢ ᱟᱵᱚ, ᱦᱮᱸ ᱪᱮ᱾ ᱯᱩᱨᱟᱹ ᱡᱳᱨᱥᱳᱨ ᱵᱟᱹᱫᱽ ᱨᱮ ᱠᱟᱹᱢᱤ ᱯᱮ ᱵᱟᱝ᱾ ᱵᱟᱹᱫᱽ ᱨᱮᱜᱮ ᱥᱚᱠᱛᱚ ᱠᱟᱹᱢᱤ ᱯᱮ, ᱥᱚᱠᱛᱚ ᱵᱚ ᱠᱤᱥᱟᱹᱬᱚᱜᱼᱟ᱾ ᱟᱨ ᱵᱟᱵᱚ ᱫᱟᱬᱟᱱᱟ ᱵᱟᱡᱟᱨ ᱥᱮᱫ᱾ ᱵᱮᱯᱟᱨ ᱠᱚᱫᱚ ᱠᱚ ᱵᱚᱱᱫ ᱟᱠᱟᱫ ᱠᱚᱣᱟ᱾ ᱱᱤᱛᱚᱜ ᱦᱩᱲᱩ ᱱᱟᱦᱟᱜ 18 ᱴᱟᱠᱟ, ᱢᱟᱱᱮ ᱚᱱᱟ ᱦᱮᱲᱮ ᱫᱟᱢᱚᱜᱼᱟ᱾ ᱟᱨ ᱞᱩᱵᱩᱜ ᱠᱚ ᱟᱹᱠᱷᱨᱤᱧᱟ ᱵᱟᱝ? ᱞᱩᱵᱩᱜ ᱪᱤᱠᱟᱹᱛᱮ ᱱᱮᱥ ᱫᱚ ᱩᱱᱠᱩ ᱵᱮᱯᱟᱨ ᱤᱭᱟᱹ ᱠᱚ ᱵᱚᱱᱫ ᱟᱠᱟᱱᱟ, ᱩᱱᱠᱩ ᱫᱚ ᱪᱟᱣᱞᱮ ᱜᱮ ᱵᱟᱵᱚ ᱮᱢᱟ ᱠᱚᱣᱟ᱾ ᱪᱟᱥ ᱨᱮᱜᱮ ᱱᱤᱛᱚᱜ ᱯᱩᱨᱟᱹ ᱡᱳᱨᱥᱳᱨ ᱪᱷᱩᱴᱟᱹᱣ ᱠᱚᱜ ᱢᱟ᱾ ᱚᱱᱟ ᱦᱤᱥᱟᱹᱵ ᱛᱮ ᱯᱩᱨᱟᱹ ᱵᱟᱠᱷᱮᱬ ᱦᱩᱭᱩᱜ ᱠᱟᱱᱟ᱾ ᱟᱨ ᱠᱚᱨᱳᱱᱟ ᱢᱟ ᱱᱟᱦᱟᱜ ᱞᱮ ᱞᱟᱜᱟᱭ ᱠᱟᱱᱟ, ᱱᱚᱰᱮ ᱞᱮ ᱵᱟᱠᱷᱮᱬ ᱛᱚᱨᱟ ᱠᱟᱫᱟ᱾ ᱦᱮᱸ ᱪᱮ? ᱰᱷᱮᱨ ᱟᱞᱚ ᱯᱮ ᱚᱰᱚᱠᱚᱜᱼᱟ᱾ ᱪᱤᱞᱤ ᱡᱩᱜᱽᱱᱤ ᱵᱚᱸᱜᱟ ᱦᱮᱡ ᱟᱠᱟᱱᱟ, ᱠᱚᱨᱳᱱᱟ ᱪᱮ ᱪᱤᱞᱤ ᱚᱠᱟ ᱥᱮᱫ ᱠᱷᱚᱱ ᱩᱴᱷᱟᱹᱣ ᱦᱮᱡ ᱟᱠᱟᱱᱟ ᱩᱱᱤ᱾ ᱟᱞᱮ ᱥᱮᱱ ᱦᱮᱡ ᱞᱮᱱᱟ ᱢᱤᱫ ᱫᱷᱟᱣ, ᱪᱩᱯᱤ ᱨᱮᱞᱮ ᱫᱟᱞ ᱯᱩᱪᱩᱡ ᱠᱮᱫᱟ ᱟᱨ ᱵᱟᱭ ᱦᱤᱡᱩᱜ ᱠᱟᱱᱟ ᱟᱞᱮ ᱮᱨᱤᱭᱟ᱾ ᱟᱨ ᱛᱮᱦᱮᱧ ᱞᱮ ᱵᱚᱸᱜᱟᱭᱟ ᱟᱨ ᱵᱟᱭ ᱵᱚᱞᱚᱱᱟ, ᱱᱚᱣᱟ ᱜᱚᱨᱚᱢ ᱜᱮ ᱵᱟᱭ ᱵᱚᱞᱚᱱᱟ᱾ ᱟᱪᱪᱷᱟ, ᱢᱟᱹᱡᱷᱤ ᱵᱟᱵᱟ, ᱛᱮᱦᱮᱧ ᱱᱚᱣᱟ ᱪᱮᱫ ᱱᱟᱹᱯᱤᱛ ᱛᱮ ᱱᱚᱰᱮ ᱵᱚ ᱦᱮᱡ ᱟᱠᱟᱱᱟ, ᱢᱟᱱᱮ ᱵᱚᱸᱜᱟᱭᱮᱫᱼᱟ ᱵᱚ, ᱚᱱᱟ ᱫᱤᱥᱚᱢ ᱦᱚᱲ ᱠᱚ ᱞᱟᱹᱭ ᱧᱚᱜ ᱟᱠᱚ ᱵᱤᱱ, ᱟᱨ ᱪᱮᱫ ᱠᱷᱟᱹᱛᱤᱨ ᱵᱚ ᱵᱚᱸᱜᱟᱭᱟ, ᱚᱱᱟ ᱠᱚ ᱞᱟᱹᱭ ᱧᱚᱜ ᱟᱠᱚ ᱵᱤᱱ᱾ ᱱᱚᱣᱟ ᱫᱚ ᱛᱮᱦᱮᱧ ᱫᱚ ᱩᱲᱤᱭᱟ ᱛᱮᱫᱚ ᱚᱠᱠᱷᱚᱭ ᱛᱨᱤᱛᱤᱭᱟ᱾ ᱦᱮᱸ᱾ ᱟᱨ ᱥᱟᱱᱛᱟᱲ ᱛᱮᱫᱚ ᱮᱨᱚᱜ ᱵᱚᱸᱜᱟ᱾ ᱦᱮᱸ᱾ ᱱᱚᱣᱟ ᱵᱚ ᱵᱚᱸᱜᱟ ᱞᱮᱠᱷᱟᱱ ᱮᱨᱟ ᱵᱚ ᱦᱩᱲᱩ ᱠᱚ᱾ ᱢᱟᱨᱟᱝ ᱢᱟᱨᱟᱝ ᱜᱟᱹᱪᱷᱤᱜᱼᱟ᱾ ᱜᱟᱹᱪᱷᱤᱜᱼᱟ᱾ ᱢᱚᱴᱟ ᱢᱚᱴᱟ ᱟᱹᱥᱟᱹᱲᱤᱭᱟᱹ᱾ ᱚᱱᱟ ᱯᱚᱨᱮ ᱵᱚ ᱦᱮᱲᱦᱮᱫ, ᱚᱱᱟ ᱫᱚ ᱦᱮᱲᱦᱮᱫ ᱟᱵᱚ, ᱠᱟᱰᱷᱟᱱ ᱟᱵᱚ᱾ ᱠᱟᱰᱷᱟᱱ ᱟᱵᱚ᱾ ᱠᱟᱰᱷᱟᱱ ᱟᱵᱚ, ᱞᱚᱥᱚᱫ ᱟᱵᱚ᱾ ᱟᱨ ᱟᱹᱰᱤ ᱱᱩᱱᱟᱹᱜ ᱢᱟᱨᱟᱝ ᱢᱟᱨᱟᱝ ᱢᱚᱴᱟᱜᱼᱟ᱾ ᱢᱟᱱᱮ ᱦᱩᱲᱩ ᱯᱮ ᱫᱷᱟᱣ ᱯᱟᱨᱟᱢ ᱤᱭᱟᱹᱭᱟ, ᱤᱨᱟ᱾ ᱟᱨ ᱠᱚᱨᱳᱱᱟ ᱵᱮᱯᱟᱨ ᱠᱟᱹᱡ ᱞᱟᱹᱭ ᱧᱚᱜ ᱵᱤᱱ ᱥᱮ᱾ ᱟᱨ ᱠᱚᱨᱳᱱᱟ ᱪᱮᱫ ᱞᱮᱠᱟ ᱠᱚ ᱛᱟᱦᱮᱱᱟ ᱫᱤᱥᱚᱢ ᱦᱚᱲ, ᱟᱨ ᱠᱚᱨᱳᱱᱟ ᱪᱮᱫ ᱞᱮᱠᱟᱛᱮ ᱪᱟᱵᱟᱜᱼᱟ? ᱠᱚᱨᱳᱱᱟ ᱫᱚ ᱢᱟᱱᱮ ᱪᱮᱫ? ᱵᱟᱵᱚ ᱵᱷᱤᱲᱚᱜᱼᱟ, ᱱᱚᱣᱟ ᱠᱚ ᱡᱟᱦᱟᱸ ᱞᱮᱠᱟ ᱵᱚ ᱫᱩᱲᱩᱵ ᱟᱠᱟᱱᱟ ᱛᱚ, ᱚᱱᱠᱟ ᱵᱟᱵᱚ ᱵᱷᱤᱲᱚᱜᱼᱟ᱾ ᱥᱟᱱᱛᱟᱲ ᱫᱚ ᱵᱟᱵᱚ ᱠᱚᱨᱳᱱᱟ ᱪᱮ? ᱵᱟᱝ, ᱟᱵᱚ ᱥᱟᱱᱛᱟᱲ ᱵᱟᱵᱚ ᱪᱮᱫᱟᱜ? ᱟᱫᱚ ᱚᱲᱟᱜ ᱨᱮᱜᱮ ᱛᱟᱦᱮᱱ ᱯᱮ, ᱵᱟᱡᱟᱨ ᱥᱮᱫ ᱟᱞᱚᱯᱮ ᱚᱰᱚᱠᱚᱜᱼᱟ ᱰᱷᱮᱨ᱾ ᱦᱳᱭ᱾ ᱞᱟᱹᱭ ᱧᱚᱜ ᱯᱮ᱾ ᱚᱱᱟ ᱠᱚ ᱵᱟᱡᱟᱨ ᱠᱚ ᱟᱞᱚᱯᱮ ᱚᱰᱚᱠᱚᱜᱼᱟ, ᱟᱨ ᱫᱮᱥᱤ ᱯᱟᱹᱨᱣᱟᱹ ᱫᱚ ᱠᱚᱢ ᱠᱚᱢ ᱧᱩᱭ ᱯᱮ᱾ ᱧᱩᱭ ᱯᱮ, ᱠᱷᱟᱹᱞᱤ ᱰᱷᱮᱨ ᱚᱱᱟ ᱴᱚᱱᱤᱠ ᱞᱮᱠᱟ, ᱱᱮᱭᱟᱣ ᱞᱮᱠᱟ ᱫᱚ ᱟᱞᱚᱯᱮ ᱧᱩᱭᱟ᱾ ᱯᱟᱨᱟᱥᱤᱴᱟᱢᱚᱞ ᱡᱟᱦᱟᱸ ᱞᱮᱠᱟ ᱵᱚ ᱡᱚᱢᱮᱜᱼᱟ, ᱚᱱᱟ ᱨᱩᱣᱟᱹ ᱞᱮᱠᱷᱟᱱ ᱚᱱᱟ ᱞᱮᱠᱟ᱾ ᱦᱳᱭ᱾ ᱦᱚᱲ ᱫᱚ ᱟᱞᱚ ᱦᱚᱲ ᱠᱚᱫᱚ ᱟᱞᱚ ᱠᱚ ᱫᱟᱞ ᱠᱚᱣᱟ᱾ ᱦᱚᱲ ᱫᱚ ᱵᱟᱝᱟ, ᱡᱟᱦᱟᱸ ᱜᱮ ᱫᱟᱨᱮ ᱠᱚ ᱧᱟᱢᱟ ᱠᱚ ᱯᱷᱟᱭᱤᱴ ᱨᱟᱹᱯᱩᱫ ᱯᱷᱟᱭᱤᱴ ᱤᱫᱤ ᱠᱚᱣᱟ᱾ ᱦᱚᱸ᱾ ᱦᱮᱸ᱾ ᱤᱱᱟᱹᱜ ᱜᱮ ᱟᱹᱞᱤᱧᱟᱜ ᱫᱚ ᱜᱟᱞᱚᱪ ᱱᱚᱰᱮ ᱜᱮ ᱛᱚᱯᱟᱭᱮᱱᱟ᱾ ᱢᱟ ᱛᱚᱵᱮ᱾ ᱠᱚᱨᱳᱱᱟ ᱵᱤᱥᱚᱭ ᱛᱮ ᱟᱨ ᱮᱨᱚᱜ ᱵᱤᱥᱚᱭ ᱛᱮ᱾ ᱠᱨᱤᱠᱮᱴ ᱠᱮᱯᱴᱮᱱ, ᱢᱟ ᱛᱟᱵᱚ ᱞᱟᱹᱭ ᱧᱚᱜ ᱵᱤᱱ᱾ ᱮᱨᱚᱜ ᱵᱤᱥᱚᱭ ᱛᱮ ᱟᱨ ᱠᱚᱨᱳᱱᱟ ᱵᱤᱥᱚᱭ ᱛᱮ ᱞᱟᱹᱭ ᱧᱚᱜ ᱵᱤᱱ᱾ ᱛᱤᱱᱟᱹᱜ ᱵᱤᱱ ᱵᱟᱲᱟᱭᱟ? ᱱᱩᱭᱟᱜ ᱟᱨ ᱟᱹᱞᱤᱧᱟᱜ ᱱᱟᱥᱮ ᱱᱟᱥᱮ ᱢᱮᱥᱟ, ᱟᱫᱚ ᱟᱡᱟᱜ ᱤᱫᱤ ᱠᱟᱛᱮ ᱟᱹᱞᱤᱧ ᱞᱤᱧ ᱞᱟᱹᱭ ᱠᱟᱜ ᱠᱟᱱᱟ᱾ ᱦᱳᱭ, ᱢᱟ ᱛᱚᱵᱮ ᱞᱟᱹᱭ ᱟᱨ ᱮᱨᱚᱜ ᱵᱚᱸᱜᱟ ᱢᱟ ᱢᱟᱹᱡᱷᱤ ᱵᱟᱵᱟ ᱡᱟᱦᱟᱸᱭ ᱞᱟᱹᱭ ᱠᱮᱜᱼᱟ, ᱪᱮ ᱮᱴᱟᱜᱟᱜ ᱠᱟᱱᱟ ᱱᱚᱣᱟ ᱫᱚ ᱯᱟᱪᱮᱫ ᱵᱷᱤᱰᱤᱭᱳ? ᱵᱟᱝ, ᱚᱱᱟ ᱜᱮ᱾ ᱚᱱᱟ ᱠᱟᱱ ᱜᱮᱭᱟ ᱛᱚ᱾ ᱮᱱᱠᱷᱟᱱ ᱩᱱᱤ ᱚᱱᱠᱟ ᱜᱮ ᱞᱟᱹᱭ ᱠᱮᱜᱼᱟ᱾ ᱟᱨ ᱢᱚᱲᱟ ᱫᱚ ᱩᱛᱤ ᱥᱩᱛᱤ ᱱᱚᱛᱮ ᱫᱚ ᱟᱹᱰᱤ ᱡᱷᱟᱨᱱᱟ ᱥᱚᱛᱟ ᱢᱮᱱᱟᱜᱼᱟ, ᱛᱟᱦᱞᱮ ᱩᱛᱤ ᱥᱩᱛᱤ ᱢᱚᱲᱟ ᱟᱨ ᱪᱟᱹᱲᱠᱟᱹ ᱦᱟᱹᱠᱩ ᱫᱚ ᱟᱹᱰᱤ ᱢᱚᱴᱟ ᱢᱚᱴᱟ ᱠᱚ ᱢᱮᱱᱟᱜ ᱠᱚᱣᱟ᱾ ᱦᱮᱸ, ᱦᱟᱹᱠᱩ ᱵᱟᱹᱬᱥᱤ ᱠᱚ ᱡᱩᱫᱤ ᱡᱟᱦᱟᱸᱭ ᱚᱠᱟ ᱥᱮᱫ ᱠᱚ ᱪᱟᱹᱲᱠᱟᱹ ᱠᱚ ᱰᱷᱮᱨ ᱵᱟᱠᱚ ᱚᱰᱚᱠᱚᱜᱼᱟ, ᱱᱚᱰᱮ ᱢᱟ ᱟᱹᱛᱩ ᱧᱩᱛᱩᱢ ᱦᱚᱸᱵᱤᱱ ᱵᱟᱲᱟᱭ ᱜᱮᱭᱟ ᱯᱟᱞᱮ, ᱪᱮᱫ ᱞᱤᱧ ᱞᱟᱹᱭ ᱛᱚᱨᱟ ᱠᱟᱜᱼᱟ? ᱞᱟᱹᱭ ᱧᱚᱜ ᱠᱟᱜ ᱵᱮᱱ᱾ ᱞᱟᱹᱭ ᱛᱚᱨᱟ ᱧᱚᱜ ᱠᱟᱜ ᱵᱮᱱ᱾ ᱚᱱᱠᱟ ᱫᱚ ᱥᱟᱱᱛᱟᱲ ᱛᱮᱫᱚ ᱠᱚ ᱢᱮᱱᱟ ᱦᱟᱹᱠᱩ ᱨᱟᱜ, ᱟᱫᱚ ᱥᱟᱨᱴᱤᱯᱷᱤᱠᱮᱴ ᱨᱮᱫᱚ ᱞᱟᱞᱟ ᱢᱟᱪᱷᱚ ᱠᱟᱸᱫᱟᱲᱟ, ᱵᱩᱡᱷᱟᱹᱣ ᱪᱮ? ᱵᱩᱨᱠᱤᱯᱩᱴ ᱥᱩᱨ, ᱦᱟᱱᱛᱮ ᱢᱮᱱᱟᱜᱼᱟ ᱵᱩᱨᱠᱤᱯᱩᱴ, ᱱᱟᱛᱮ ᱢᱮᱱᱟᱜᱼᱟ ᱱᱚᱣᱟ ᱪᱮᱫ ᱠᱚ ᱢᱮᱱᱟ? ᱠᱩᱫᱲᱤᱵᱟᱲᱤ᱾ ᱟᱨ ᱚᱱᱟ ᱠᱩᱫᱲᱤᱵᱟᱲᱤ ᱤᱱᱟᱹ ᱥᱮᱫ ᱢᱮᱱᱟᱜᱼᱟ ᱵᱟᱱᱟ ᱵᱟᱡᱟᱨ, ᱚᱸᱰᱮ ᱫᱚ ᱟᱹᱰᱤ ᱡᱳᱨ ᱤᱭᱟᱹ ᱠᱚ ᱧᱟᱢᱚᱜᱼᱟ, ᱛᱤᱨᱤᱞ, ᱛᱟᱨᱚᱵ, ᱩᱞ, ᱟᱹᱰᱤ ᱥᱟᱥᱛᱟ ᱛᱮ᱾ ᱟᱫᱚ ᱦᱤᱡᱩᱜ ᱠᱷᱟᱱ ᱯᱮ, ᱟᱫᱚ ᱮᱨᱚᱜ ᱵᱚᱸᱜᱟ ᱨᱮ ᱱᱚᱝᱠᱟ ᱟᱠᱟᱱᱟ, ᱮᱨᱚᱜ ᱞᱮ ᱵᱚᱸᱜᱟᱭ ᱠᱷᱟᱱ ᱟᱞᱮ ᱫᱚᱞᱮ ᱮᱨ ᱞᱮ ᱮᱛᱚᱦᱚᱵᱟ, ᱚᱱᱟ ᱯᱚᱨᱮ ᱟᱹᱥᱟᱹᱲᱤᱭᱟᱹ ᱯᱚᱨᱮ ᱫᱚᱞᱮ ᱠᱟᱰᱷᱟᱱᱟ, ᱚᱱᱟ ᱯᱚᱨᱮ ᱚᱱᱟ ᱵᱟᱨᱭᱟ ᱞᱮ ᱵᱚᱸᱜᱟᱭ ᱠᱷᱟᱱ ᱩᱛᱤ ᱥᱩᱛᱤ ᱢᱚᱲᱟ᱾ ᱟᱨ ᱦᱟᱹᱠᱩ ᱟᱹᱰᱤ ᱥᱚᱠᱛᱚ ᱠᱚ ᱨᱟᱠᱟᱵᱟ ᱱᱚᱛᱮ ᱫᱚ, ᱢᱤᱫᱴᱟᱝ ᱜᱷᱟᱹᱴᱤ ᱛᱟᱞᱮ ᱢᱮᱱᱟᱜᱼᱟ, ᱚᱸᱰᱮ ᱟᱹᱰᱤ ᱥᱚᱠᱛᱚ ᱠᱚ ᱢᱩᱥᱠᱤᱞᱚᱜᱼᱟ ᱠᱚ ᱨᱟᱜ ᱩᱛᱟᱹᱨ, ᱚᱱᱟ ᱠᱷᱟᱹᱛᱤᱨ ᱧᱩᱛᱩᱢ ᱫᱚ ᱢᱟᱪᱷ ᱠᱟᱸᱫᱟᱱᱟ᱾ ᱚᱱᱟ ᱫᱚ ᱡᱷᱟᱨᱱᱟ ᱠᱟᱱᱟ ᱱᱟᱦᱟᱜ, ᱦᱮᱸ ᱪᱮ? ᱟᱹᱰᱤ ᱩᱥᱩᱞᱟ ᱚᱸᱰᱮ ᱫᱚ᱾ ᱡᱟᱦᱟᱸᱭ ᱡᱩᱫᱤ ᱯᱮᱲᱟ ᱠᱚ, ᱡᱟᱦᱟᱸ ᱛᱤᱱᱟᱹᱜ ᱧᱮᱧᱮᱞᱤᱭᱟᱹ ᱵᱚᱲᱦᱟ ᱠᱚ ᱡᱩᱫᱤ ᱵᱟᱯᱮ ᱧᱮᱞ ᱟᱠᱟᱫ ᱱᱚᱣᱟ ᱟᱹᱛᱩ, ᱮᱱᱠᱷᱟᱱ ᱦᱤᱡᱩᱜ ᱯᱮ ᱢᱤᱫ ᱫᱷᱟᱣ, ᱟᱨ ᱚᱱᱟ ᱡᱟᱭᱜᱟ ᱢᱤᱫ ᱫᱷᱟᱣ ᱧᱮᱞ ᱤᱫᱤ ᱯᱮ᱾ ᱚᱸᱰᱮ ᱫᱚᱠᱚ ᱢᱮᱱᱟ, ᱱᱚᱣᱟ ᱫᱚ ᱞᱟᱸᱫᱟ ᱠᱟᱛᱷᱟ ᱫᱚ ᱵᱟᱝᱟ, ᱥᱟᱹᱨᱤ ᱠᱟᱛᱷᱟᱧ ᱢᱮᱱᱟ, ᱡᱟᱦᱟᱸᱭ ᱠᱟᱪᱷᱩ ᱠᱩᱸᱰᱤᱭᱟ ᱦᱩᱭᱩᱜᱼᱟ, ᱦᱟᱰᱚ, ᱪᱮᱫ ᱠᱚ ᱢᱮᱱᱟ ᱚᱱᱟ ᱫᱚ? ᱦᱟᱰᱚ ᱯᱷᱩᱴᱟᱹ ᱡᱟᱦᱟᱱᱟᱜ, ᱵᱚᱥᱚᱱᱛᱚ᱾ ᱚᱸᱰᱮ ᱵᱚᱥᱚᱱᱛᱚ ᱯᱷᱚᱥᱚᱱᱛᱚ ᱪᱮᱫ ᱦᱩᱭᱩᱜᱼᱟ, ᱚᱸᱰᱮ ᱩᱢᱩᱜ ᱠᱷᱟᱱ ᱫᱚ ᱮᱠᱫᱚᱢ ᱪᱟᱵᱟ ᱩᱛᱟᱹᱨᱚᱜᱼᱟ, ᱢᱟᱱᱮ ᱢᱮᱰᱤᱥᱤᱱ ᱠᱷᱚᱱ ᱦᱟᱱᱛᱮᱱᱟᱜ, ᱢᱟᱱᱮ ᱩᱱᱟᱹᱜ ᱥᱮᱫᱟᱭ ᱠᱷᱚᱱ ᱢᱮᱱᱟᱜ ᱟᱹᱜᱩ ᱟᱠᱟᱫ, ᱚᱱᱟ ᱫᱟᱜ ᱚᱱᱠᱟᱱᱟᱜ ᱪᱮ ᱵᱚᱸᱜᱟ ᱵᱩᱨᱩ ᱜᱮᱠᱚ ᱚᱱᱠᱟᱱᱟ, ᱚᱱᱟ ᱢᱟ ᱵᱟᱵᱚ ᱵᱟᱲᱟᱭᱟ᱾ ᱟᱫᱚ ᱵᱚᱸᱜᱟ ᱧᱚᱜ ᱠᱟᱛᱮᱫ ᱜᱮᱠᱚ ᱩᱢᱩᱜᱼᱟ, ᱚᱱᱟ ᱫᱚ ᱥᱟᱹᱨᱤ ᱠᱟᱛᱷᱟ ᱜᱮ᱾ ᱠᱤᱱᱛᱩ ᱟᱹᱰᱤ ᱜᱟᱱ ᱱᱮᱛᱟᱨ ᱦᱚᱸ ᱦᱩᱭᱩᱜ ᱠᱟᱱ ᱜᱮᱭᱟ, ᱚᱱᱟ ᱵᱟᱝ ᱱᱮᱛᱟᱨ ᱦᱚᱸ ᱦᱩᱭᱩᱜ ᱠᱟᱱ ᱜᱮᱭᱟ, ᱚᱱᱟ ᱫᱚ ᱥᱟᱹᱨᱤ ᱠᱟᱛᱷᱟ ᱜᱮ᱾ ᱟᱞᱮ ᱦᱚᱸ ᱤᱧᱟᱹᱜ ᱦᱩᱭ ᱟᱠᱟᱱᱟ, ᱤᱧ ᱵᱚᱸᱜᱟ ᱟᱠᱟᱫᱼᱟ ᱟᱨ ᱚᱸᱰᱮ ᱡᱚᱵᱮ ᱵᱟᱲᱟ ᱟᱠᱟᱱᱟ ᱵᱤᱱ᱾ ᱦᱮᱸ, ᱚᱱᱟ ᱠᱚ ᱪᱟᱵᱟᱜᱼᱟ᱾ ᱦᱳᱭ, ᱢᱟ ᱛᱚᱵᱮ ᱤᱱᱠᱟᱹ ᱫᱷᱟᱨᱟ ᱜᱮᱞᱤᱧ ᱞᱟᱹᱭ ᱟᱯᱮ᱾ ᱟᱞᱮ ᱟᱹᱛᱩ ᱵᱟᱝᱠᱷᱟᱱ ᱯᱮ ᱢᱮᱱᱟ ᱟᱹᱰᱤ ᱡᱳᱨ ᱞᱮ ᱛᱩᱞᱮᱜᱼᱟ, ᱛᱩᱞ ᱠᱟᱛᱷᱟ ᱫᱚ ᱵᱟᱝ, ᱥᱟᱹᱨᱤ ᱠᱟᱛᱷᱟ ᱜᱮ᱾ ᱵᱚᱸᱜᱟ ᱵᱩᱨᱩ ᱫᱚ ᱛᱤᱥ ᱦᱚᱸ ᱟᱞᱚ ᱯᱮ ᱦᱤᱲᱤᱧᱟ᱾ ᱟᱨ ᱵᱚᱸᱜᱟ ᱵᱩᱨᱩ ᱫᱚ ᱡᱟᱦᱮᱨ ᱦᱤᱡᱩᱜ ᱫᱚ ᱥᱟᱱᱛᱟᱲ ᱫᱚ ᱱᱚᱝᱠᱟ ᱠᱟᱪᱟ ᱠᱟᱛᱮᱫ ᱜᱮ ᱦᱮᱡ ᱧᱚᱜᱚᱜ ᱯᱮ, ᱦᱮᱸ ᱪᱮ? ᱟᱞᱚ ᱯᱮ ᱞᱟᱡᱟᱜᱼᱟ, ᱥᱩᱴ ᱥᱟᱴ ᱰᱷᱮᱨ ᱟᱞᱚ ᱯᱮ ᱦᱚᱨᱚᱜᱟ᱾ ᱩᱱᱠᱩ ᱛᱟᱦᱚᱞᱮ ᱜᱟᱹᱲᱭᱟᱹ ᱠᱚᱲᱟ ᱫᱚ ᱯᱟᱹᱪᱷᱞᱟᱹ ᱥᱮᱫ ᱠᱚ ᱦᱤᱡᱩᱜᱼᱟ, ᱫᱮᱠᱷᱟᱣ ᱧᱚᱜ ᱠᱚ ᱢᱮ᱾ ᱩᱱᱠᱩ ᱫᱚᱠᱚ ᱢᱮᱛᱟ ᱠᱚᱣᱟ ᱜᱟᱹᱲᱭᱟᱹ ᱠᱚᱲᱟ ᱛᱟᱞᱮ᱾ ᱫᱮᱠᱷᱟᱣ ᱧᱚᱜ ᱠᱚᱢ, ᱦᱟᱱᱛᱮ ᱫᱮᱠᱷᱟᱣ ᱧᱚᱜ ᱠᱚᱢ, ᱦᱤᱡᱩᱜ ᱧᱚᱜ᱾ ᱦᱳᱭ, ᱩᱱᱠᱩ ᱫᱚ ᱜᱟᱹᱲᱭᱟᱹ ᱠᱚᱲᱟ ᱛᱟᱞᱮ ᱯᱟᱹᱪᱷᱞᱟᱹ ᱯᱟᱹᱪᱷᱞᱟᱹ ᱛᱮᱠᱚ ᱦᱤᱡᱩᱜ ᱠᱟᱱᱟ᱾ ᱯᱨᱳ ᱯᱞᱮᱭᱟᱨ, ᱠᱩᱲᱤ ᱯᱚᱴᱟ ᱨᱮᱱ ᱯᱨᱳ ᱯᱞᱮᱭᱟᱨ᱾ ᱩᱱᱠᱩ ᱱᱤᱛᱚᱜ ᱱᱟᱦᱟᱜ ᱡᱟᱦᱟᱸᱭ ᱠᱚ ᱥᱮᱴᱮᱨᱚᱜ ᱟᱞᱮ ᱨᱮᱱ ᱠᱚᱲᱟ ᱠᱚ, ᱦᱮᱸ ᱪᱮ? ᱱᱩᱠᱩ ᱡᱟᱦᱟᱸ ᱠᱚ ᱮᱦᱚᱵ ᱮᱱᱟ, ᱱᱩᱠᱩ ᱯᱨᱳ ᱯᱞᱮᱭᱟᱨ ᱠᱟᱱᱟ ᱠᱚ᱾ ᱥᱮᱫᱟᱭ ᱱᱩᱭ ᱫᱚ ᱢᱟᱹᱡᱷᱤ ᱵᱟᱵᱟᱭ ᱛᱟᱦᱮᱸᱭᱟ, ᱚᱱᱟ ᱯᱚᱨᱮ ᱚᱱᱟ ᱯᱚᱪᱷᱚᱱ ᱫᱟᱜ ᱜᱚᱜ ᱮ ᱛᱟᱦᱮᱸᱭᱟ, ᱚᱱᱟ ᱨᱮ ᱫᱚ ᱠᱩᱰᱟᱹᱢ ᱱᱟᱭᱠᱮ ᱛᱟᱦᱮᱸᱭᱟ᱾ ᱱᱩᱠᱩ ᱫᱚ ᱜᱟᱹᱲᱭᱟᱹ ᱠᱚᱲᱟ ᱠᱟᱱᱟ ᱠᱚ, ᱠᱩᱲᱤ ᱯᱚᱴᱟ ᱨᱮ ᱯᱨᱳ ᱯᱞᱮᱭᱟᱨ ᱠᱟᱱᱟ ᱠᱚ, ᱵᱩᱡᱷᱟᱹᱣ ᱪᱮ? ᱯᱨᱳ ᱯᱞᱮᱭᱟᱨ᱾ ᱛᱮᱦᱮᱧ ᱚᱸᱰᱮ ᱤᱭᱟᱹᱜ ᱠᱟᱱᱟ ᱛᱟᱦᱮᱸᱫ, ᱦᱟᱸᱰᱮ ᱟᱠᱚ ᱫᱚ ᱠᱩᱲᱤ ᱯᱚᱴᱟ ᱠᱚ ᱪᱟᱞᱟᱣᱟ, ᱦᱮᱸ ᱪᱮ? ᱟᱫᱚ ᱚᱠᱟ ᱥᱮᱫ ᱨᱮ ᱪᱮᱫ ᱪᱮᱠᱟ ᱟᱠᱟᱱᱟ, ᱩᱱᱟᱹᱜ ᱢᱟ ᱵᱟᱞᱮ ᱞᱟᱹᱭ ᱫᱟᱲᱮᱭᱟᱜᱼᱟ᱾ ᱵᱟᱠᱚ ᱜᱟᱹᱲᱭᱟᱹ ᱚᱱᱠᱟ ᱫᱚ, ᱛᱮᱦᱮᱧ ᱜᱮᱠᱚ ᱜᱟᱹᱲᱭᱟᱹᱜ ᱠᱟᱱᱟ᱾ ᱦᱳᱭ᱾ ᱚᱱᱟ ᱦᱤᱥᱟᱹᱵ ᱛᱮ ᱡᱟᱦᱟᱸ ᱵᱟᱝ, ᱚᱱᱟ ᱪᱮᱠᱟ ᱱᱚᱰᱮ ᱞᱮ ᱨᱚᱲ ᱦᱚᱪᱚ ᱢᱮᱭᱟ? ᱨᱚᱲ ᱦᱚᱪᱚ ᱢᱮᱭᱟ ᱞᱮ ᱛᱚᱵᱮ᱾ ᱦᱮᱸ᱾ ᱱᱚᱰᱮ ᱞᱮ ᱨᱚᱲ ᱦᱚᱪᱚ ᱢᱮᱭᱟ᱾ ᱯᱩᱨᱟᱹ ᱵᱚᱸᱜᱟ ᱪᱟᱵᱟᱭᱮᱱ ᱯᱚᱨᱮ ᱱᱤᱛᱚᱜ ᱡᱚᱢ ᱪᱟᱹᱞᱩ ᱟᱠᱟᱱᱟ, ᱥᱚᱲᱮ ᱡᱚᱢ᱾ ᱱᱤᱛᱚᱜ ᱫᱚ ᱟᱹᱣᱨᱤ ᱠᱚ ᱦᱟᱹᱴᱤᱧ ᱥᱮᱴᱮᱨᱟ᱾ ᱯᱟᱹᱪᱷᱞᱟᱹ ᱵᱟᱞᱟ ᱠᱟᱱᱟ᱾ ᱯᱟᱹᱪᱷᱞᱟᱹ ᱵᱟᱞᱟ ᱠᱟᱱᱟᱞᱮ, ᱢᱟᱱᱮ ᱵᱷᱚᱛᱟ ᱵᱟᱞᱟ ᱠᱟᱱᱟᱞᱮ᱾ ᱰᱷᱮᱨ ᱫᱷᱟᱨᱟ ᱞᱮ ᱧᱟᱢᱟ᱾ ᱛᱟᱭᱚᱢ ᱛᱮᱱᱟᱜ ᱞᱮ ᱱᱟᱭᱚᱢ ᱱᱟᱭᱚᱢ ᱪᱟᱠᱚᱵ ᱪᱟᱠᱚᱵ ᱧᱚᱜᱟᱞᱮ᱾ ᱡᱚᱛᱚ ᱯᱮ ᱯᱟᱲᱟᱣᱮᱱᱟ ᱪᱮ ᱵᱟᱝᱟ ᱚᱱᱛᱮᱱ ᱠᱚ? ᱩᱱᱠᱤᱱ ᱫᱚ ᱦᱟᱸᱜ ᱢᱟᱹᱡᱷᱤ ᱠᱟᱱᱟ ᱠᱤᱱ ᱛᱟᱞᱮ᱾ ᱵᱟᱨ ᱵᱷᱟᱜᱽ ᱩᱱᱠᱤᱱ ᱫᱚᱠᱤᱱ ᱯᱟᱲᱟᱣ ᱟᱠᱟᱱᱟ᱾ ᱠᱮᱢᱮᱨᱟ ᱧᱟᱢ ᱟᱠᱟᱫ ᱪᱮ ᱵᱟᱝ? ᱤᱧ ᱨᱚᱲ ᱧᱚᱜᱟ? ᱦᱳᱭ, ᱨᱚᱲ ᱢᱮ ᱥᱮ ᱢᱟ᱾ ᱱᱩᱠᱩ ᱫᱚ ᱥᱚᱲᱮ ᱡᱚᱛᱚ ᱠᱷᱚᱱ ᱮᱦᱚᱵ ᱨᱮ ᱵᱟᱨ ᱯᱟᱛᱲᱟ ᱠᱟᱛᱮᱫ ᱠᱚ ᱥᱩᱨᱟᱫ ᱠᱚᱣᱟ᱾ ᱱᱩᱠᱩ ᱫᱚ ᱫᱟᱜ ᱜᱚᱜ ᱠᱟᱱᱟ ᱠᱚ᱾ ᱯᱮ ᱦᱚᱲ ᱟᱞᱮ ᱴᱷᱮᱱ ᱫᱟᱜ ᱜᱚᱜ ᱠᱚ ᱥᱟᱵ ᱠᱚᱣᱟ᱾ ᱟᱨ ᱥᱩᱨ ᱫᱷᱟᱨᱟ ᱨᱮ ᱵᱟᱹᱱᱩᱜᱼᱟ ᱪᱮ, ᱮᱱᱠᱷᱟᱱ ᱥᱟᱺᱜᱤᱧ ᱫᱷᱟᱨᱟ ᱠᱚ, ᱚᱱᱟ ᱦᱤᱥᱟᱹᱵ ᱛᱮ ᱯᱮ ᱦᱚᱲ᱾ ᱮᱱᱟᱝ ᱠᱷᱚᱱ ᱠᱚ ᱡᱚᱢᱮᱜᱼᱟ, ᱟᱞᱮ ᱯᱮ ᱯᱟᱛᱲᱟ ᱠᱟᱛᱮᱫ ᱞᱮ ᱡᱚᱢ ᱠᱮᱜᱼᱟ, ᱵᱟᱨ ᱯᱟᱛᱲᱟ ᱡᱚᱢ ᱛᱮᱠᱚ ᱞᱟᱸᱜᱟᱭᱮᱱ᱾ ᱱᱩᱠᱩ ᱫᱚ ᱟᱫᱚ ᱵᱚᱰᱚᱡ ᱦᱟᱺᱰᱤ ᱫᱚ ᱟᱹᱰᱤ ᱥᱚᱠᱛᱚ ᱠᱚ ᱧᱩ ᱫᱟᱲᱮᱭᱟᱜᱼᱟ, ᱵᱩᱡᱷᱟᱹᱣ ᱪᱮ? ᱵᱟᱢ ᱧᱮᱞᱮᱫ ᱠᱚᱣᱟ ᱪᱮᱫ ᱞᱮᱠᱟ ᱠᱚ ᱢᱚᱴᱟ ᱟᱠᱟᱱᱟ? ᱠᱚᱭᱚᱜ ᱧᱚᱜ ᱯᱮ᱾ ᱢᱤᱫ ᱦᱚᱲ ᱫᱚ ᱩᱠᱩ ᱫᱷᱟᱨᱟᱜ ᱠᱟᱱᱟ᱾ ᱱᱩᱭ ᱫᱚ ᱵᱚᱰᱚᱡ ᱦᱟᱺᱰᱤ, ᱱᱩᱭ ᱫᱚ ᱜᱩᱨᱩ ᱠᱟᱱᱟ, ᱱᱩᱭ ᱵᱮᱨᱟᱭ ᱡᱮ᱾ ᱯᱮ ᱢᱚᱬᱮ ᱵᱟᱹᱴᱤ ᱪᱮ ᱛᱤᱱᱟᱹᱜ ᱧᱩ ᱠᱮᱜᱼᱟ? ᱢᱩᱪᱟᱹᱫ ᱨᱮ ᱥᱮᱛᱟ ᱠᱚ ᱵᱟᱯᱞᱟᱜ ᱠᱟᱱᱟ᱾ ᱱᱤᱛᱚᱜ ᱟᱹᱨᱩᱵᱚᱜ ᱠᱚ ᱪᱟᱞᱟᱜ ᱠᱟᱱᱟ ᱱᱩᱠᱩ ᱦᱟᱺᱰᱤ ᱧᱩ ᱠᱚᱲᱟ᱾ ᱟᱨ ᱡᱟᱦᱟᱸᱭ ᱠᱚ ᱢᱟᱲᱟᱝ ᱨᱮᱠᱚ ᱡᱚᱢ ᱩᱴᱷᱟᱹᱣ ᱠᱟᱱᱟ, ᱩᱱᱠᱩ ᱡᱚᱛᱚ ᱥᱤᱢ ᱞᱟᱡ ᱦᱚᱸ᱾ ᱚᱸᱰᱮ ᱫᱚ ᱥᱚᱲᱮ ᱞᱮ ᱪᱚᱸᱫᱟ ᱞᱟᱜᱼᱟ, ᱚᱸᱰᱮ ᱫᱚ ᱦᱟᱺᱰᱤ, ᱚᱸᱰᱮ ᱫᱚ ᱫᱟᱜ ᱞᱮ ᱟᱹᱨᱩᱵᱚᱜ ᱠᱟᱱᱟ᱾ ᱚᱱᱟ ᱫᱚ ᱤᱭᱟᱹ ᱠᱟᱱᱟ, ᱟᱞᱮ ᱵᱩᱨᱩ, ᱵᱩᱨᱩ ᱫᱤᱥᱚᱢ᱾ ᱦᱮᱸ, ᱮᱸᱜᱟ ᱥᱩᱢᱩᱝ ᱠᱚ ᱛᱟᱦᱮᱸ ᱠᱚᱜᱼᱟ᱾ ᱟᱪᱪᱷᱟ, ᱟᱪᱪᱷᱟ᱾ ᱩᱱ ᱡᱚᱦᱚᱜ ᱛᱤᱨᱢᱤᱫ ᱛᱤᱨᱢᱤᱫ ᱧᱚᱜ ᱠᱟᱛᱮ, ᱥᱟᱨᱡᱚᱢ ᱥᱟᱠᱟᱢ ᱨᱮ ᱜᱩᱲᱭᱟᱹ ᱧᱚᱜ ᱠᱟᱛᱮ, ᱱᱚᱣᱟ ᱢᱩ ᱱᱟᱝᱠᱟ ᱟᱨ ᱱᱚᱝᱠᱟ ᱦᱳᱭ, ᱦᱳᱭ᱾ ᱱᱚᱝᱠᱟ ᱧᱚᱜ ᱠᱟᱛᱮ ᱟᱲᱟᱜ ᱠᱚ᱾ ᱠᱚᱨᱳᱱᱟ ᱟᱡ ᱵᱟᱵᱟ ᱦᱚᱸᱭ ᱫᱟᱹᱲᱟ, ᱦᱮᱸ? ᱡᱚᱛᱚ᱾ ᱟᱪᱪᱷᱟ᱾